ᱵᱤᱨᱳᱫᱷ ᱨᱮᱞᱤ ᱠᱚ ᱩᱰᱩᱠ ᱠᱟᱫᱟ᱾ ᱛᱚ ᱚᱠᱚᱭ ᱦᱚᱸ ᱚᱞᱪᱤᱠᱤ ᱵᱟᱠᱚ ᱵᱟᱲᱟᱭᱟ᱾ ᱛᱚ ᱵᱤᱱᱟᱹ ᱵᱟᱲᱟᱭ ᱛᱮ ᱪᱮᱫ ᱞᱮᱠᱟ ᱯᱮ ᱢᱮᱱ ᱫᱟᱲᱮᱭᱟᱜ ᱠᱟᱱᱟ ᱡᱮ ᱚᱞᱪᱤᱠᱤ ᱫᱚ ᱚᱵᱳᱭᱜᱟᱱᱤᱠ ᱜᱮᱭᱟ? ᱵᱟᱲᱟᱭ ᱞᱟᱦᱟ ᱞᱮᱢ, ᱤᱥᱠᱮ ᱵᱟᱫ ᱮᱢ ᱢᱮᱱᱟ᱾ ᱥᱟᱱᱟᱢ ᱠᱚ ᱡᱚᱦᱟᱨ᱾ ᱫᱩᱢᱠᱟ ᱠᱷᱚᱱ ᱢᱤᱫᱴᱮᱱ ᱢᱤᱫ ᱦᱟᱦᱟᱲᱟ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱨᱮ ᱚᱞᱪᱤᱠᱤ ᱵᱤᱨᱳᱫᱷ ᱨᱮ ᱠᱤᱪᱷᱩᱜᱟᱱ ᱥᱴᱩᱰᱮᱱᱴ ᱠᱚ ᱨᱮᱞᱤᱭᱮᱫᱟ ᱟᱨ ᱠᱚ ᱢᱮᱱᱫᱟ ᱚᱞᱪᱤᱠᱤ ᱛᱮ ᱯᱟᱲᱦᱟᱣ ᱵᱟᱝ ᱦᱩᱭᱩᱜ ᱢᱟ᱾ ᱛᱚ ᱱᱚᱣᱟ ᱫᱚ ᱢᱤᱫᱴᱮᱡ ᱟᱹᱰᱤ ᱦᱟᱦᱟᱲᱟ ᱠᱟᱛᱷᱟ ᱠᱟᱱᱟ ᱟᱨ ᱟᱹᱰᱤ ᱵᱟᱠᱣᱟᱥ ᱵᱚᱱ ᱢᱮᱱ ᱠᱮᱭᱟ, ᱟᱹᱰᱤ ᱵᱟᱠᱣᱟᱥ ᱨᱮᱭᱟᱜ ᱢᱤᱫᱴᱮᱡ ᱠᱟᱛᱷᱟ ᱠᱟᱱᱟ ᱠᱤ ᱵᱟᱝ ᱵᱟᱲᱟᱭ ᱠᱟᱛᱮ ᱠᱤ ᱵᱮᱯᱷᱟᱞᱛᱩ ᱨᱮᱭᱟᱜ ᱵᱤᱨᱳᱫᱷ ᱦᱩᱭᱩᱜ ᱠᱟᱱᱟ᱾ ᱟᱨ ᱱᱚᱣᱟ ᱨᱮ ᱟᱯᱱᱟᱨᱟᱜ ᱜᱮ ᱱᱚᱠᱥᱟᱱ ᱦᱩᱭᱩᱜ ᱠᱟᱱᱟ, ᱟᱯᱱᱟᱨ ᱦᱚᱲᱟᱜ ᱜᱮ ᱱᱚᱠᱥᱟᱱ ᱦᱩᱭᱩᱜ ᱠᱟᱱᱟ᱾ ᱛᱚ ᱢᱤᱫ ᱠᱟᱹᱴᱤᱡ ᱵᱷᱤᱰᱤᱭᱳ ᱠᱞᱤᱯ ᱵᱚᱱ ᱧᱮᱞ ᱞᱮᱜᱮ ᱠᱤ ᱨᱮᱞᱤ ᱨᱮ ᱪᱮᱫ ᱠᱚᱠᱚ ᱢᱮᱱᱫᱟ, ᱤᱥᱠᱮ ᱵᱟᱫ ᱵᱚᱱ ᱠᱚᱱᱴᱤᱱᱤᱭᱩᱭᱟ ᱱᱚᱣᱟ ᱵᱷᱤᱰᱤᱭᱳ᱾ ᱫᱮᱵᱽᱱᱟᱜᱚᱨᱤ ᱞᱤᱯᱤ ᱛᱮ ᱯᱟᱲᱦᱟᱣ ᱦᱩᱭᱩᱜ, ᱯᱟᱲᱦᱟᱣ ᱦᱩᱭᱩᱜ᱾ ᱯᱟᱲᱦᱟᱣ ᱦᱩᱭᱩᱜ, ᱯᱟᱲᱦᱟᱣ ᱦᱩᱭᱩᱜ᱾ ᱫᱮᱵᱽᱱᱟᱜᱚᱨᱤ ᱞᱤᱯᱤ ᱡᱤᱱᱫᱟᱵᱟᱫ, ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱫᱮᱵᱽᱱᱟᱜᱚᱨᱤ ᱞᱤᱯᱤ ᱡᱤᱱᱫᱟᱵᱟᱫ, ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱫᱮᱵᱽᱱᱟᱜᱚᱨᱤ ᱞᱤᱯᱤ ᱛᱮ ᱯᱟᱲᱦᱟᱣ ᱦᱩᱭᱩᱜ, ᱯᱟᱲᱦᱟᱣ ᱦᱩᱭᱩᱜ᱾ ᱯᱟᱲᱦᱟᱣ ᱦᱩᱭᱩᱜ, ᱯᱟᱲᱦᱟᱣ ᱦᱩᱭᱩᱜ᱾ संथाली जो ऑलचिकी लागू होने जा रहा है, मुझे ये बिल्कुल भी नहीं पसंद है, क्योंकि देखिए, अगर हमको उसका बोली ही नहीं पसंद है, तो फिर हम लोग ये ऑलचिकी कैसे एक्सेप्ट करेंगे? अगर वो लोग का जो मतलब लिपि बना हुआ है, वो बोली के आधार पे बना हुआ है, तो हम लोग तो बोली ही नहीं पसंद कर रहे हैं, तो फिर उसका लिपि कैसे एक्सेप्ट कर सकते हैं? तो हमको वो बोली ही नहीं पसंद है, तो लिपि हम लोग कतई एक्सेप्ट नहीं करेंगे। तो जैसे अब वो लोग का एग्जाम्पल के तौर पर हम बोलेंगे, जैसे हम लोग मम्मी को गोगो बोलते हैं, लेकिन वो लोग मम्मी को आयो बोलती है, और हम लोग अगर मम्मी को आयो बोलेंगे, तो वो एक जैसे डांटने वाला हो गया। तो इसीलिए हम लोग वो भी नहीं पसंद कर रहे हैं। और जैसे त्रुटि तो इसमें बहुत सारा है, तो वो हम लोग अंदर में बताएंगे, लेकिन ये त्रुटि हमको बिल्कुल भी पसंद नहीं है। तो हमको देवनागरी लिपि ही पसंद है, क्योंकि हम लोग बचपन से देवनागरी और रोमन में ही पढ़ाई किए हुए हैं, इसीलिए मुझे ये ओलचिकी लिपि नहीं पसंद है। और यहाँ पे अगर लागू होता है तो यहाँ पे हम लोग जितने भी स्टूडेंट हैं, मतलब बचपन अभी जो जो पढ़ाई कर रहा है संथाली में, वो लोग को संथाली से लेकर जितना ऑल सब्जेक्ट है, वो सारा मतलब परेशानी में पड़ जाएगा, प्रॉब्लम में पड़ जाएगा, क्योंकि हम लोग तो ओलचिकी जानते भी नहीं है और जानते भी हैं थोड़ा बहुत, लेकिन हम लोग को ये पसंद ही नहीं है। तो यही सब बोल करके सिर्फ बोलचाल में अंतर है या फिर लिखने में भी? लिखने में भी काफ़ी अंतर है, लिखने में भी काफ़ी अंतर है। जैसे हम लोग, जैसे मतलब दो ये होता है, जैसे ᱨᱟᱦᱟ ᱟᱲᱟᱝ और ᱠᱮᱪᱮᱫ ᱟᱲᱟᱝ, उसमें अंतर है। जैसे हम लोग का में होता है, जैसे क च त प, उसमें क च त प नहीं है, उसमें ग ज द ब है, तो उसमें बहुत सारा ऐसी त्रुटि है। ᱛᱚ ᱜᱟᱛᱮ ᱠᱚ, ᱵᱷᱤᱰᱤᱭᱳ ᱵᱚᱱ ᱧᱮᱞ ᱠᱮᱫᱟ᱾ ᱵᱷᱤᱰᱤᱭᱳ ᱨᱮᱠᱚ ᱢᱮᱱᱫᱟ कि बोली ही पसंद नहीं है, वो लोग का बोली ही पसंद नहीं है। तो वो लोग ᱫᱚ ᱚᱠᱚᱭ? ᱳᱭᱮᱥᱴ ᱵᱮᱝᱜᱚᱞ ᱨᱮᱱ, ᱩᱲᱤᱥᱥᱟ ᱨᱮᱱ, ᱟᱨᱦᱚᱸ ᱱᱮᱯᱟᱞ ᱠᱚᱨᱮ ᱦᱚᱸ ᱦᱚᱲ ᱢᱮᱱᱟᱜ ᱠᱚᱜᱮᱭᱟ ᱥᱟᱱᱛᱟᱲ᱾ ᱛᱚ ᱞᱮᱝᱜᱩᱭᱮᱡᱽ ᱡᱟᱦᱟᱸ ᱠᱟᱱᱟ, ᱡᱟᱦᱟᱸ ᱵᱚᱱ ᱨᱚᱲ ᱮᱫᱟ, ᱚᱱᱟ ᱫᱚ ᱦᱟᱨᱮᱠ 10 ᱠᱤᱞᱳᱢᱤᱴᱟᱨ ᱚᱱᱛᱚᱨ ᱨᱮ ᱵᱚᱞᱮ ᱡᱩᱫᱟᱹ ᱡᱩᱫᱟᱹ ᱜᱮᱭᱟ᱾ ᱟᱫᱚ ᱚᱱᱛᱮᱱᱟᱜ ᱨᱚᱲ ᱵᱟᱢ ᱠᱩᱥᱤᱭᱟᱜ ᱠᱟᱱ ᱠᱷᱟᱡ ᱫᱚ ᱞᱤᱯᱤ ᱨᱮᱭᱟᱜ ᱫᱚ ᱪᱮᱫ ᱨᱤᱞᱮᱥᱚᱱ? ᱵᱚᱞᱮ ᱚᱱᱟ ᱨᱚᱲ ᱵᱟᱢ ᱠᱩᱥᱤᱭᱟᱜ ᱠᱟᱱᱟ ᱛᱚ ᱟᱫᱚ ᱱᱚᱣᱟ ᱞᱤᱯᱤ ᱛᱮ ᱵᱟᱢ ᱚᱞᱟ, ᱱᱚᱣᱟ ᱫᱚ ᱪᱮᱫ ᱠᱟᱛᱷᱟ ᱦᱩᱭ ᱠᱟᱱᱟ? ᱮᱠᱡᱟᱢᱯᱚᱞ ᱞᱟᱹᱜᱤᱫ ᱵᱟᱝᱞᱟ ᱵᱷᱟᱥᱟ ᱧᱮᱞ ᱯᱮ᱾ ᱵᱟᱝᱞᱟ ᱵᱷᱟᱥᱟ ᱟᱭᱢᱟ ᱡᱟᱭᱜᱟ ᱨᱮ ᱮᱴᱟᱜ ᱮᱴᱟᱜ ᱠᱚ ᱨᱚᱲᱟ᱾ ᱱᱚᱛᱮ ᱥᱤᱣᱲᱤ ᱥᱮᱫ ᱮᱴᱟᱜ ᱠᱚ ᱨᱚᱲᱟ, ᱢᱟᱞᱫᱟ ᱥᱮᱫ ᱮᱴᱟᱜ ᱧᱚᱜ ᱠᱚ ᱨᱚᱲᱟ, ᱵᱟᱝᱞᱟᱫᱮᱥ ᱨᱮ ᱮᱴᱟᱜ ᱠᱚ ᱨᱚᱲᱟ᱾ ᱢᱮᱱᱠᱷᱟᱱ ᱩᱱᱠᱩᱣᱟᱜ ᱡᱟᱦᱟᱸ ᱞᱤᱯᱤ ᱠᱟᱱᱟ, ᱥᱠᱨᱤᱯᱴ ᱠᱟᱱᱟ, ᱚᱱᱟ ᱫᱚ ᱠᱟᱱᱟ ᱵᱟᱝᱞᱟ ᱛᱮ ᱡᱟ ᱠᱚ ᱚᱞ ᱮᱫᱟ, ᱚᱱᱟ ᱠᱟᱱᱟ᱾ ᱟᱫᱚ ᱯᱮ ᱢᱮᱱᱫᱟ ᱵᱟᱞᱮ ᱠᱩᱥᱤᱭᱟᱜ ᱠᱟᱱᱟ, ᱚᱱᱟᱛᱮ ᱵᱟᱞᱮ ᱤᱭᱟᱹᱭᱟ᱾ ᱱᱚᱣᱟ ᱫᱚ ᱟᱹᱰᱤ ᱵᱮᱠᱟᱨ ᱵᱟᱠᱣᱟᱥ ᱠᱟᱛᱷᱟ ᱠᱟᱱᱟ᱾ ᱟᱨ ᱫᱚᱥᱟᱨ ᱠᱟᱛᱷᱟ, ᱡᱟᱦᱟᱸ ᱛᱤᱱᱟᱹᱜ ᱦᱚᱲ ᱵᱤᱨᱳᱫᱷ ᱨᱮᱞᱤ ᱠᱚ ᱩᱰᱩᱠ ᱠᱟᱫᱟ, ᱛᱚ ᱚᱠᱚᱭ ᱦᱚᱸ ᱚᱞᱪᱤᱠᱤ ᱵᱟᱠᱚ ᱵᱟᱲᱟᱭᱟ᱾ ᱛᱚ ᱵᱤᱱᱟᱹ ᱵᱟᱲᱟᱭ ᱛᱮ ᱪᱮᱫ ᱞᱮᱠᱟ ᱯᱮ ᱢᱮᱱ ᱫᱟᱲᱮᱭᱟᱜ ᱠᱟᱱᱟ ᱡᱮ ᱚᱞᱪᱤᱠᱤ ᱫᱚ ᱚᱵᱳᱭᱜᱟᱱᱤᱠ ᱜᱮᱭᱟ? ᱵᱟᱲᱟᱭ ᱞᱟᱦᱟ ᱞᱮᱢ, ᱤᱥᱠᱮ ᱵᱟᱫ ᱮᱢ ᱢᱮᱱᱟ᱾ ᱟᱨ ᱚᱞᱪᱤᱠᱤᱢ ᱪᱮᱫ ᱞᱮᱠᱷᱟᱱ ᱵᱩᱡᱟ ᱠᱤ ᱱᱚᱣᱟ ᱵᱳᱭᱜᱟᱱᱤᱠ ᱜᱮᱭᱟ ᱟᱨ ᱟᱹᱰᱤ ᱢᱚᱡᱽ ᱨᱤᱥᱟᱨᱪ ᱠᱟᱛᱮ ᱜᱮ ᱵᱮᱱᱟᱣ ᱠᱟᱱᱟ᱾ ᱡᱟᱦᱟᱱ ᱡᱤᱱᱤᱥ ᱜᱮ ᱵᱟᱢ ᱵᱟᱲᱟᱭ ᱠᱷᱟᱡ ᱫᱚ ᱵᱟᱢ ᱵᱟᱲᱟᱭᱟ, ᱵᱟᱢ ᱵᱩᱡᱽ ᱫᱟᱲᱮᱭᱟᱜᱼᱟ, ᱚᱱᱟ ᱫᱚ ᱵᱮᱠᱟᱨ ᱜᱮᱢ ᱟᱹᱭᱠᱟᱹᱣᱟ᱾ ᱟᱨ ᱫᱚᱥᱟᱨ ᱠᱟᱛᱷᱟ ᱠᱤ ᱢᱮᱱ ᱫᱟᱠᱚ ᱛᱨᱩᱴᱤ ᱦᱮᱱᱟᱜᱼᱟ᱾ ᱛᱨᱩᱴᱤ ᱦᱮᱱᱟᱜᱼᱟ ᱛᱚ ᱚᱞᱪᱤᱠᱤ ᱪᱮᱫ ᱞᱟᱦᱟᱭ ᱯᱮ, ᱤᱥᱠᱮ ᱵᱟᱫ ᱯᱮ ᱵᱩᱡᱟ ᱛᱨᱩᱴᱤ ᱦᱮᱱᱟᱜᱼᱟ ᱥᱮ ᱵᱟᱝ᱾ ᱚᱠᱚᱭ ᱴᱷᱮᱡ ᱪᱚᱯᱮ ᱟᱸᱡᱚᱢ ᱠᱟᱫᱟ ᱨᱟᱦᱟ ᱟᱲᱟᱝ, ᱠᱮᱪᱮᱫ ᱟᱲᱟᱝ, ᱟᱨ ᱯᱮ ᱢᱮᱱᱫᱟ ᱛᱨᱩᱴᱤ ᱦᱮᱱᱟᱜᱼᱟ᱾ ᱛᱚ ᱵᱷᱟᱭ, ᱱᱚᱣᱟ ᱵᱩᱡᱷᱟᱹᱣ ᱞᱟᱦᱟᱭ ᱯᱮ ᱪᱮᱫ ᱠᱟᱱᱟ ᱵᱟᱝ ᱠᱟᱱᱟ, ᱤᱱᱟᱹ ᱵᱟᱫ ᱯᱮ ᱵᱩᱡᱷᱟᱹᱣᱟ ᱠᱤ ᱛᱨᱩᱴᱤ ᱚᱠᱟᱨᱮ ᱦᱮᱱᱟᱜᱼᱟ᱾ ᱛᱨᱩᱴᱤ ᱫᱚ ᱚᱞᱪᱤᱠᱤ ᱨᱮᱫᱚ ᱵᱟᱝ, ᱟᱯᱮᱭᱟᱜ ᱢᱟᱭᱤᱱᱰ ᱨᱮ ᱦᱮᱱᱟᱜᱼᱟ, ᱟᱯᱮᱭᱟᱜ ᱥᱳᱪ ᱨᱮ ᱦᱮᱱᱟᱜᱼᱟ᱾ ᱟᱨ ᱱᱚᱣᱟ ᱞᱟᱹᱜᱤᱫ ᱦᱮᱱᱟᱜᱼᱟ ᱪᱮᱫᱟᱜ ᱪᱮ ᱚᱞᱪᱤᱠᱤ ᱵᱟᱯᱮ ᱵᱟᱲᱟᱭᱟ᱾ ᱚᱞᱪᱤᱠᱤ ᱯᱮ ᱵᱟᱲᱟᱭ ᱞᱮᱠᱷᱟᱡ ᱱᱚᱣᱟ ᱱᱚᱵᱚᱛ ᱜᱮ ᱵᱟᱝ ᱦᱩᱭ ᱠᱚᱜᱼᱟ ᱡᱮ ᱚᱞᱪᱤᱠᱤ ᱵᱤᱨᱳᱫᱷ ᱨᱮ ᱨᱮᱞᱤ ᱯᱮ ᱩᱰᱩᱠ ᱠᱮᱭᱟ᱾ ᱛᱚ ᱵᱚᱭᱦᱟ ᱠᱚ, ᱱᱚᱣᱟ ᱜᱤᱧ ᱢᱮᱱᱟ ᱠᱤ ᱚᱞᱪᱤᱠᱤ ᱪᱮᱫ ᱯᱮ᱾ ᱚᱞᱪᱤᱠᱤ ᱫᱚ ᱟᱵᱚ ᱥᱯᱮᱥᱟᱞ ᱥᱟᱱᱛᱟᱞᱤ ᱞᱮᱝᱜᱩᱭᱮᱡᱽ ᱞᱟᱹᱜᱤᱫ ᱠᱟᱱᱟ, ᱱᱚᱣᱟᱛᱮ ᱟᱵᱚᱣᱟᱜ ᱯᱮᱦᱪᱟᱱ ᱵᱮᱱᱟᱜ ᱠᱟᱱᱟ᱾ ᱛᱮᱦᱮᱧ ᱫᱤᱱ ᱨᱮ ᱤᱱᱰᱤᱭᱟ ᱥᱩᱢᱩᱝ ᱫᱚ ᱵᱟᱝ, ᱵᱟᱦᱨᱮ ᱫᱤᱥᱚᱢ ᱨᱮᱱ ᱦᱚᱲ ᱦᱚᱸ ᱚᱞᱪᱤᱠᱤ ᱠᱚ ᱵᱟᱲᱟᱭᱮᱫᱟ, ᱪᱮᱫ ᱫᱟᱠᱚ, ᱟᱨ ᱠᱚ ᱵᱩᱡᱽ ᱫᱟ ᱠᱤ ᱚᱞᱪᱤᱠᱤ ᱫᱚ ᱥᱟᱱᱛᱟᱞᱤ ᱞᱟᱹᱜᱤᱫ ᱠᱟᱱᱟ᱾ ᱵᱚᱞᱮ ᱚᱞᱪᱤᱠᱤ ᱚᱞ ᱡᱟᱦᱟᱸ ᱨᱮᱢ ᱧᱮᱞ ᱧᱟᱢ ᱞᱮᱠᱷᱟᱡ ᱜᱮ ᱵᱚᱞᱮ ᱯᱷᱟᱥᱴ ᱟᱢᱟᱜ ᱢᱟᱭᱤᱱᱰ ᱨᱮ ᱦᱤᱡᱩᱜᱼᱟ, ᱪᱮᱫ ᱦᱤᱡᱩᱜᱼᱟ? ᱥᱟᱱᱛᱟᱞ ᱦᱤᱡᱩᱜᱼᱟ, ᱥᱟᱱᱛᱟᱞᱤ ᱞᱮᱝᱜᱩᱭᱮᱡᱽ ᱦᱤᱡᱩᱜᱼᱟ᱾ ᱱᱚᱣᱟ ᱡᱟᱭᱜᱟ ᱨᱮᱜᱮ ᱡᱩᱫᱤ ᱫᱮᱣᱱᱟᱜᱽᱨᱤ ᱛᱮ ᱡᱟᱦᱟᱸ ᱨᱮ ᱚᱞᱮᱢ ᱧᱮᱞᱟ, ᱚᱸᱰᱮ ᱫᱮᱣᱱᱟᱜᱽᱨᱤᱢ ᱧᱮᱞ ᱞᱮᱠᱷᱟᱡ ᱡᱚᱛᱚ ᱠᱷᱚᱡ ᱞᱟᱦᱟᱨᱮ ᱟᱢᱟᱜ ᱢᱟᱭᱤᱱᱰ ᱨᱮ ᱚᱠᱟᱴᱟᱜ ᱞᱮᱝᱜᱩᱭᱮᱡᱽ ᱦᱤᱡᱩᱜᱼᱟ? ᱦᱤᱱᱫᱤ ᱦᱤᱡᱩᱜᱼᱟ᱾ ᱛᱚ ᱚᱱᱟ ᱛᱮᱵᱚᱱ ᱚᱞᱮᱫ ᱛᱟᱦᱮᱱᱟ, ᱠᱳᱭ ᱵᱟᱛ ᱵᱟᱝ ᱠᱟᱱᱟ᱾ ᱢᱮᱱᱠᱷᱟᱡ ᱚᱞᱪᱤᱠᱤ ᱦᱮᱱᱟᱜᱼᱟ ᱟᱵᱚᱣᱟᱜ ᱱᱚᱣᱟ ᱚᱯᱷᱤᱥᱤᱭᱟᱞ ᱞᱮᱝᱜᱩᱭᱮᱡᱽ, ᱱᱚᱣᱟ ᱫᱚ ᱵᱤᱨᱳᱫᱷ ᱫᱚ ᱵᱟᱝ ᱡᱟᱹᱨᱩᱲ ᱠᱟᱱᱟ᱾ ᱟᱢ ᱯᱟᱨᱥᱚᱱᱟᱞ ᱵᱟᱢ ᱠᱩᱥᱤᱭᱟᱜ ᱠᱟᱱᱟ, ᱠᱳᱭ ᱵᱟᱛ ᱵᱟᱝ ᱠᱟᱱᱟ, ᱟᱞᱚᱢ ᱚᱞᱟ ᱚᱞᱪᱤᱠᱤ ᱛᱮ, ᱟᱞᱚᱢ ᱯᱟᱲᱦᱟᱜᱼᱟ ᱚᱞᱪᱤᱠᱤ ᱛᱮ᱾ ᱚᱠᱚᱭ ᱦᱚᱸ ᱚᱨ ᱟᱹᱜᱩ ᱠᱟᱛᱮ ᱫᱚ ᱵᱟᱭ ᱚᱞ ᱦᱚᱪᱚᱭᱮᱫ ᱢᱮᱭᱟ ᱥᱮ ᱯᱟᱲᱦᱟᱣ ᱦᱚᱪᱚᱭᱮᱫ ᱢᱮᱭᱟ᱾ ᱢᱮᱱᱠᱷᱟᱡ ᱱᱚᱣᱟ ᱵᱮᱯᱷᱟᱞᱛᱩ ᱨᱮᱭᱟᱜ ᱵᱤᱨᱳᱫᱷ ᱠᱤ ᱢᱚᱡᱽ ᱵᱟᱝ ᱚᱞᱚᱜ ᱠᱟᱱᱟ, ᱦᱟᱱᱟ ᱛᱨᱩᱴᱤ, ᱱᱚᱣᱟ ᱛᱨᱩᱴᱤ, ᱛᱚ ᱵᱟᱢ ᱵᱟᱲᱟᱭ ᱠᱷᱟᱡ ᱫᱚ ᱛᱨᱩᱴᱤᱢ ᱟᱹᱭᱠᱟᱹᱣ ᱜᱮᱭᱟ᱾ ᱪᱮᱫᱟᱜ ᱡᱮ ᱟᱢ ᱢᱟ ᱵᱟᱲᱟᱭ ᱜᱮ ᱵᱟᱢ ᱵᱟᱲᱟᱭ᱾ ᱛᱚ ᱱᱚᱣᱟ ᱠᱚ ᱢᱮᱱ ᱠᱟᱛᱮ ᱜᱮ ᱤᱧ ᱠᱟᱛᱷᱟᱧ ᱢᱩᱪᱟᱹᱫ ᱮᱫᱟ᱾ ᱟᱥᱟᱭᱟᱹᱧ ᱠᱤ ᱟᱯᱮ ᱯᱮ ᱵᱩᱡᱽ ᱧᱟᱢᱟ, ᱟᱨ ᱵᱟᱯᱮ ᱠᱩᱥᱤᱭᱟᱜ ᱠᱟᱱ ᱨᱮᱦᱚᱸ ᱤᱧ ᱢᱮᱱᱟ ᱚᱞ ᱪᱤᱠᱤ ᱪᱮᱫ ᱯᱮ, ᱚᱞ ᱪᱤᱠᱤ ᱪᱮᱫ ᱯᱮ ᱵᱚᱞᱮ, ᱤᱥᱠᱮ ᱵᱟᱫ ᱜᱮᱯᱮ ᱵᱩᱡᱟ ᱠᱤ ᱱᱤᱛᱚᱜ ᱡᱟᱦᱟᱸ ᱛᱨᱩᱴᱤ ᱛᱨᱩᱴᱤ ᱯᱮ ᱢᱮᱱ ᱫᱟ, ᱛᱚ ᱚᱞ ᱪᱤᱠᱤ ᱯᱮ ᱪᱮᱫ ᱞᱮᱠᱷᱟᱡ ᱱᱚᱣᱟ ᱵᱚᱞᱮ ᱯᱨᱚᱵᱞᱮᱢ ᱟᱯᱮᱭᱟᱜ ᱥᱚᱞᱵᱷᱚᱜᱼᱟ, ᱚᱴᱳᱢᱮᱴᱤᱠ ᱯᱨᱚᱵᱞᱮᱢ ᱥᱚᱞᱵᱷ ᱮᱱ ᱜᱮ᱾ ᱱᱤᱛ ᱛᱨᱩᱴᱤ ᱛᱨᱩᱴᱤ ᱯᱮ ᱢᱮᱱᱫᱟ ᱛᱚ, ᱡᱚᱠᱷᱚᱱ ᱯᱮ ᱪᱮᱫᱟ ᱩᱱ ᱥᱚᱢᱚᱭ ᱫᱚ ᱛᱨᱩᱴᱤ ᱵᱟᱯᱮ ᱧᱮᱞ ᱧᱟᱢᱟ᱾ ᱪᱮᱫᱟᱜ ᱡᱮ ᱛᱨᱩᱴᱤ ᱢᱮᱱᱟᱜ ᱜᱮ ᱵᱟᱹᱱᱩᱜᱼᱟ, ᱛᱚ ᱚᱠᱟᱨᱮᱢ ᱧᱮᱞ ᱧᱟᱢᱟ ᱛᱨᱩᱴᱤ? ᱵᱟᱢ ᱵᱟᱲᱟᱭ ᱨᱮᱜᱮ ᱛᱚ ᱛᱨᱩᱴᱤᱢ ᱧᱮᱞ ᱧᱟᱢ ᱮᱫᱟ᱾ ᱛᱚ ᱥᱟᱱᱟᱢ ᱠᱚ ᱡᱚᱦᱟᱨ᱾